ᱫᱮᱠᱷᱟᱣ ᱵᱟᱲᱟᱭ ᱛᱟᱢ᱾ ᱢᱮᱰᱟᱢᱤᱡ ᱜᱟᱛᱮ ᱞᱟᱜᱟᱱᱮ ᱤᱫᱤᱭᱮᱫᱼᱟ ᱢᱤᱫᱴᱟᱝ ᱤᱭᱟᱹ᱾ ᱚᱱᱟ ᱠᱚᱫᱚ ᱟᱹᱰᱤ ᱪᱮᱫ ᱫᱚᱢᱮ ᱵᱚᱠᱟ ᱜᱮᱭᱟ᱾ Tiffin box. ᱚᱱᱮ ᱚᱱᱟ ᱦᱟᱸᱰᱮ ᱦᱟᱸᱰᱮ ᱱᱚᱣᱟ᱾ ᱫᱮᱠᱷᱟᱭ, ᱫᱮᱠᱷᱟᱭ᱾ ᱱᱚᱸᱰᱮᱱᱟᱜ᱾ ᱱᱚᱜᱼᱚᱭ ᱫᱚᱠᱟᱱ ᱵᱟᱞᱟ, ᱩᱱᱤ ᱠᱟᱹᱴᱤᱡ ᱪᱮᱫ ᱠᱚᱪᱚᱭ ᱥᱤᱞᱟᱹᱭᱮᱫ ᱛᱟᱭᱟ᱾ ᱵᱟᱭ ᱮᱢᱚᱫᱚᱜ ᱠᱟᱱᱟ, ᱱᱚᱛᱮ ᱴᱟᱭᱤᱢ ᱦᱚᱸ ᱦᱩᱭᱩᱜ ᱠᱟᱱ ᱛᱟᱭᱟ ᱢᱮᱰᱟᱢᱟᱜ᱾ ᱱᱚᱜᱼᱚᱭ ᱛᱟᱵᱚᱱ ᱫᱚᱠᱟᱱ ᱯᱮ ᱧᱮᱞ ᱫᱟᱲᱮᱭᱟᱜ ᱠᱟᱱ ᱜᱮᱭᱟ᱾ ᱦᱚᱲᱟᱜ ᱫᱚᱠᱟᱱ᱾ ᱟᱭᱟᱜ ᱤᱭᱟᱹ ᱫᱚ ᱵᱟᱭ ᱫᱮᱠᱷᱟᱭᱮᱫᱼᱟ, ᱦᱚᱲᱟᱜ ᱫᱚᱠᱟᱱ᱾ ᱢᱮᱰᱟᱢ ᱮᱜᱮᱨᱤᱧ ᱠᱟᱱᱟ, ᱞᱟᱹᱭᱟ, "ᱱᱚᱰᱮ ᱫᱚ ᱦᱚᱲᱟᱜ ᱫᱚᱠᱟᱱᱮᱢ ᱫᱮᱠᱷᱟᱭᱟ, ᱟᱢᱟᱜ ᱫᱚᱠᱟᱱ ᱵᱟᱢ ᱫᱮᱠᱷᱟᱭᱟ?" ᱟᱫᱚ ᱤᱧᱟᱹᱜ ᱫᱚᱠᱟᱱ ᱜᱮ ᱵᱟᱹᱱᱩᱜᱼᱟ᱾ ᱦᱚᱲᱟᱜ ᱫᱚᱠᱟᱱ᱾ ᱪᱷᱳᱴᱟ ᱵᱟᱞᱟ ᱫᱮᱠᱷᱟᱭ᱾ ᱱᱚᱜᱼᱚᱭ ᱛᱟᱨᱟ ᱫᱚᱠᱟᱱ ᱵᱟᱞᱟ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱜᱟᱡᱟᱲ ᱜᱩᱡᱩᱲᱮ ᱤᱭᱟᱹ ᱟᱠᱟᱫ, ᱯᱩᱨᱟᱹ ᱥᱚᱢᱵᱟᱫ ᱯᱮᱨᱮᱡ ᱟᱠᱟᱱ᱾ ᱱᱚᱰᱮ ᱩᱰᱩᱠ ᱞᱟᱜᱟᱱ ᱦᱚᱸ ᱡᱟᱭᱜᱟ ᱵᱟᱹᱱᱩᱜ ᱟᱱ ᱛᱟᱭᱟ᱾ ᱛᱚ ᱪᱤᱠᱟᱹᱭᱟᱢ, ᱱᱩᱭ ᱦᱚᱸ ᱠᱟᱢᱟᱣ ᱪᱮᱥᱴᱟ ᱟᱠᱟᱫᱼᱟ᱾ ᱟᱨ ᱪᱚᱞᱚ ᱱᱟᱦᱟᱜ ᱛᱮᱦᱮᱧ ᱫᱚ ᱚᱱᱮ ᱧᱮᱞ ᱢᱮ, ᱱᱚᱜᱼᱚ ᱱᱚᱝᱠᱟ ᱠᱚ ᱫᱮᱠᱷᱟᱣᱟᱭ ᱠᱟᱱᱟ᱾ ᱢᱮᱰᱟᱢᱟᱜ ᱜᱮᱴᱟᱯ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟ᱾ ᱦᱚᱞᱟ ᱢᱟᱦᱫᱮᱨ ᱠᱳᱢᱯᱟᱱᱤ ᱨᱮ ᱵᱚᱠᱥ ᱠᱚ ᱮᱢ ᱟᱠᱟᱫ ᱠᱚᱣᱟ, ᱟᱨ ᱩᱱᱤ ᱫᱚ ᱵᱚᱠᱥ ᱮ ᱦᱟᱛᱟᱣᱮᱫᱼᱟ᱾ ᱚᱱᱟ ᱫᱚ ᱟᱡᱤᱡ ᱜᱤᱫᱽᱨᱟᱹ ᱤᱫᱤᱭᱟᱭ ᱞᱟᱜᱟᱱ ᱥᱮ ᱪᱮᱫ ᱱᱟᱦᱟᱜ᱾ ᱛᱚ ᱪᱚᱞᱚ, ᱡᱮ ᱡᱟᱨ ᱤᱪᱪᱷᱟᱹ ᱵᱷᱟᱹᱭ, ᱚᱱᱟ ᱫᱚᱢ ᱴᱷᱤᱠᱟᱹ ᱫᱟᱲᱮᱭᱟᱜᱼᱟ ᱱᱟᱦᱟᱜ᱾ 180 वाला, ये वाला 120 है। ᱟᱨ ᱯᱞᱟᱥᱴᱤᱠ ᱵᱟᱹᱯᱩᱲᱟᱝ ᱜᱮ 180, ᱥᱴᱤᱞ ᱨᱮᱱᱟᱜ ᱫᱚ ᱠᱚᱢ ᱜᱮᱭᱟ ᱫᱟᱢ, 120᱾ ᱛᱚ ᱪᱚᱞᱚ, ᱛᱮᱦᱮᱧ ᱫᱚ ᱦᱟᱸᱜ ᱢᱮᱰᱟᱢᱟᱜ ᱠᱳᱢᱯᱟᱱᱤᱧ ᱫᱮᱠᱷᱟᱣ ᱟᱯᱮᱭᱟ᱾ ᱛᱮᱦᱮᱧ ᱫᱚ ᱚᱸᱰᱮ ᱫᱷᱟᱹᱨᱤᱡ ᱤᱫᱤ ᱦᱚᱴᱚ ᱠᱟᱜ ᱤᱧ ᱢᱚᱱᱮᱭᱮᱫᱼᱟ᱾ ᱟᱨ ᱡᱟᱦᱟᱸᱭ ᱠᱚᱯᱮ ᱧᱮᱞᱮᱫ ᱛᱟᱵᱚᱱᱟ, ᱠᱚᱢᱮᱱᱴ ᱦᱚᱸ ᱵᱟᱯᱮ ᱠᱚᱢᱮᱱᱴᱮᱫᱼᱟ, ᱠᱚᱢᱮᱱᱴ ᱠᱟᱛᱮ ᱦᱚᱸ ᱵᱟᱯᱮ ᱞᱟᱹᱭᱟᱹᱧ ᱠᱟᱱᱟ, ᱞᱟᱭᱤᱠ ᱦᱚᱸ ᱵᱟᱯᱮ ᱞᱟᱭᱤᱠᱮᱫᱼᱟ᱾ ᱪᱚᱞᱚ ᱴᱷᱤᱠ ᱜᱮᱭᱟ, ᱟᱯᱮᱭᱟᱜ ᱤᱪᱪᱷᱟᱹ ᱚᱱᱟ ᱫᱚ ᱵᱷᱟᱹᱭ᱾ ᱛᱚ ᱧᱮᱞ ᱨᱮᱦᱚᱸ ᱧᱮᱞ ᱛᱟᱵᱚᱱ ᱯᱮ᱾ ᱟᱢ ᱫᱚ ᱚᱱᱟᱜᱮ ᱧᱮᱞ ᱢᱮ᱾ ᱦᱟᱛᱟᱣ ᱠᱮᱜᱼᱟ ᱱᱚᱜᱼᱚ ᱱᱚᱝᱠᱟᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱚᱝᱠᱟᱱᱟᱜ ᱦᱟᱛᱟᱣ ᱠᱮᱜᱼᱟ᱾ ᱵᱮᱜᱽ ᱨᱮ ᱢᱮᱰᱟᱢᱟᱜ ᱵᱮᱜᱽ ᱨᱮᱦᱚᱸ ᱥᱟᱦᱚᱵᱼᱟ ᱥᱮ ᱵᱟᱝ? ᱪᱩᱴᱟᱹᱭᱮᱫᱼᱟ ᱯᱮ᱾ ᱵᱟᱭ ᱥᱟᱦᱚᱵ ᱠᱟᱱ ᱛᱟᱭᱟ᱾ ᱤᱱᱠᱟᱹ ᱛᱮᱜᱮ ᱥᱟᱵ ᱟᱹᱜᱩᱭ ᱢᱮ ᱫᱮ᱾ ᱛᱚ ᱱᱚᱜᱼᱚᱭ ᱫᱚ ᱱᱚᱣᱟ ᱫᱚ ᱦᱟᱸᱜ ᱱᱚᱜᱼᱚ ᱱᱚᱣᱟ ᱤᱭᱟᱹ ᱨᱮᱜᱮ, ᱱᱚᱣᱟ ᱮᱨᱤᱭᱟ ᱨᱮᱜᱮ ᱢᱤᱱᱟᱹᱧᱟ᱾ ᱛᱚ ᱦᱟᱱᱮ ᱚᱱᱛᱮ ᱨᱮ ᱠᱟᱹᱴᱤᱡ ᱪᱩᱞᱩᱝ ᱦᱟᱱᱮ ᱞᱤᱧ ᱫᱮᱠᱷᱟᱣᱟᱫ ᱯᱮ ᱛᱟᱦᱮᱸ ᱫᱚ, ᱚᱱᱮ ᱚᱱᱛᱮ ᱨᱮ ᱢᱤᱱᱟᱹᱧᱟ᱾ ᱱᱚᱣᱟ ᱫᱚ ᱱᱚᱛᱮ ᱠᱟᱹᱴᱤᱡ ᱦᱟᱭᱣᱮ ᱥᱟᱭᱤᱰ ᱧᱚᱜ ᱠᱟᱱᱟ᱾ ᱱᱚᱣᱟ ᱫᱚ ᱵᱤᱡᱚᱭᱣᱟᱲᱟ, ᱵᱤᱡᱚᱭᱣᱟᱲᱟ ᱵᱷᱩᱵᱽᱱᱮᱥᱚᱨ ᱟᱵᱚ ᱥᱮᱫ ᱪᱟᱞᱟᱜ ᱦᱟᱭᱣᱮ ᱠᱟᱱᱟ ᱱᱚᱣᱟ ᱫᱚ, ᱦᱟᱭᱫᱨᱟᱵᱟᱫᱽ ᱱᱚᱛᱮ ᱢᱩᱢᱵᱟᱭ ᱪᱟᱞᱟᱣ ᱠᱟᱱᱟ᱾ ᱚᱱᱟ ᱦᱟᱭᱣᱮ ᱠᱟᱱᱟ ᱦᱟᱸᱜ᱾ ᱚᱱᱟ ᱦᱟᱭᱣᱮ ᱥᱩᱨ ᱧᱚᱜ ᱨᱮᱜᱮ ᱱᱚᱣᱟ ᱫᱚ ᱫᱚᱠᱟᱱ ᱢᱮᱱᱟᱜᱼᱟ᱾ ᱚᱱᱟ ᱦᱟᱭᱣᱮ ᱥᱩᱨ ᱨᱮᱜᱮ ᱤᱧ ᱦᱚᱸ ᱢᱤᱱᱟᱹᱧᱟ᱾ ᱱᱚᱜᱼᱚᱭ ᱜᱟᱹᱰᱤ ᱛᱤᱱᱟᱹᱜ ᱜᱟᱱ ᱠᱚ ᱞᱟᱹᱭᱟ, 20, ᱢᱚᱱᱮ ᱠᱟᱜ ᱯᱮ 20-25 ᱢᱤᱴᱟᱨ ᱦᱮᱸ ᱥᱟᱢ᱾ ᱪᱚᱞᱚ ᱱᱤᱛᱚᱜ ᱫᱚ ᱦᱚᱨ ᱨᱮᱱᱟᱜ ᱱᱟᱡᱟᱨᱟᱧ ᱫᱮᱠᱷᱟᱣ ᱟᱯᱮ ᱛᱟᱵᱚᱱᱟ᱾ ᱵᱟᱯᱮ ᱧᱮᱞ ᱫᱟᱲᱮᱭᱟᱜ ᱠᱟᱱ ᱜᱮᱭᱟ, ᱱᱤᱛᱚᱜ ᱫᱚ ᱦᱚᱨ ᱪᱟᱞᱟᱣ ᱦᱩᱭᱩᱜ ᱠᱟᱱᱟ ᱦᱟᱸᱜ᱾ ᱛᱚ ᱱᱚᱜᱼᱚᱭ ᱱᱚᱣᱟ ᱫᱚ ᱦᱟᱭᱣᱮ ᱥᱟᱭᱤᱰ, ᱚᱱᱮ ᱞᱳᱠᱟᱞ ᱨᱳᱰ ᱠᱚ ᱞᱟᱹᱭᱟ ᱱᱚᱣᱟ ᱫᱚ᱾ ᱞᱳᱠᱟᱞ ᱨᱳᱰ ᱛᱮ ᱪᱟᱞᱟᱣ ᱦᱩᱭᱩᱜ ᱠᱟᱱᱟ ᱱᱤᱛᱚᱜ ᱫᱚ᱾ ᱦᱟᱱᱛᱮ ᱱᱟᱜ ᱢᱤᱫᱴᱟᱝ ᱡᱚᱡᱚᱢ ᱥᱟᱭᱤᱰ ᱟᱹᱪᱩᱨ ᱠᱟᱱᱟ, ᱚᱱᱟ ᱦᱚᱨ ᱛᱮ ᱪᱟᱞᱟᱣ ᱦᱩᱭᱩᱜᱼᱟ ᱦᱟᱸᱜ ᱠᱤᱪᱷᱩ ᱡᱷᱟᱹᱞ ᱨᱮ᱾ ᱪᱚᱞᱚ ᱦᱚᱨ ᱠᱚᱨᱮᱱᱟᱜ ᱱᱟᱡᱟᱨᱟ ᱠᱚᱧ ᱫᱮᱠᱷᱟᱣ ᱟᱯᱮ ᱛᱟᱵᱚᱱᱟ ᱪᱮᱫ ᱞᱮᱠᱟ ᱱᱚᱛᱮ ᱟᱨ ᱦᱚᱨ ᱠᱚ᱾ ᱱᱚᱛᱮᱱᱟᱜ ᱦᱚᱨ ᱠᱚᱫᱚ ᱠᱟᱹᱴᱤᱡ ᱵᱷᱟᱜᱮ ᱜᱮᱠᱚ ᱢᱮᱱᱴᱮᱱᱮᱱᱥᱟ, ᱪᱤᱢᱪᱟᱢ ᱪᱤᱠᱟᱹᱬ, ᱢᱟᱱᱮ ᱠᱟᱪᱲᱟ ᱢᱟᱪᱲᱟ ᱦᱚᱨ ᱥᱟᱭᱤᱰ ᱠᱚᱨᱮ ᱩᱱᱟᱹᱜ ᱵᱟᱝ ᱛᱟᱦᱮᱱᱟ᱾ ᱚᱱᱟ ᱢᱮᱱᱴᱮᱱᱮᱱᱥ ᱞᱟᱹᱜᱤᱫ ᱦᱟᱭᱣᱮ ᱰᱤᱯᱟᱨᱴᱢᱮᱱᱴ ᱠᱷᱚᱱᱟᱜ ᱦᱚᱲ ᱠᱚ ᱞᱟᱜᱟᱣ ᱠᱟᱠᱚᱣᱟ ᱥᱟᱯᱷᱟ ᱥᱩᱛᱨᱟᱹ ᱞᱟᱹᱜᱤᱫ᱾ ᱛᱚ ᱵᱮᱥ ᱜᱮᱠᱚ ᱢᱮᱱᱴᱮᱱᱮᱱᱥᱟ᱾ ᱚᱱᱮ ᱧᱮᱞ ᱫᱟᱲᱮᱭᱟᱜ ᱠᱟᱱ ᱜᱮᱭᱟ ᱯᱮ, ᱦᱚᱨ ᱛᱟᱞᱟ ᱠᱚᱨᱮ ᱦᱚᱸ ᱵᱟᱦᱟ ᱫᱟᱨᱮ ᱠᱚ, ᱟᱹᱰᱤ ᱠᱤᱪᱷᱩ ᱠᱚ ᱨᱚᱦᱚᱭ ᱟᱠᱟᱫᱼᱟ ᱚᱱᱠᱟ ᱫᱟᱨᱮ ᱠᱚ᱾ ᱟᱨ ᱫᱟᱨᱮ ᱫᱚ ᱢᱤᱫᱴᱟᱝ, ᱪᱮᱫ ᱠᱚ ᱞᱟᱹᱭᱟ, ᱚᱱᱟ ᱦᱚᱸ ᱢᱤᱫᱴᱟᱝ ᱯᱞᱟᱥ ᱯᱚᱭᱮᱱᱴ ᱠᱟᱱᱟ, ᱡᱟᱠᱤ ᱱᱟᱭᱤᱴ ᱴᱟᱭᱤᱢ ᱨᱮᱦᱚᱸ ᱡᱩᱫᱤ ᱦᱟᱱᱛᱮᱱᱟᱜ ᱜᱟᱹᱰᱤ ᱦᱤᱡᱩᱜᱼᱟ, ᱦᱮᱰᱞᱟᱭᱤᱴ ᱵᱟᱭ ᱵᱟᱡᱟᱜᱼᱟ ᱢᱮᱫ ᱨᱮ, ᱚᱱᱟ ᱫᱟᱨᱮ ᱠᱚ ᱛᱟᱦᱮᱱ ᱠᱷᱟᱱ, ᱵᱟᱦᱟ ᱫᱟᱨᱮ ᱠᱚ᱾ ᱟᱨ ᱡᱩᱫᱤ ᱚᱱᱟ ᱠᱚᱦᱚᱸ ᱵᱟᱭ ᱛᱟᱦᱮᱱᱟ, ᱢᱮᱫ ᱨᱮ ᱦᱟᱱᱛᱮᱱᱟᱜ ᱞᱟᱭᱤᱴ ᱵᱟᱡᱟᱜᱼᱟ᱾ ᱛᱚ ᱚᱱᱟ ᱢᱤᱫᱴᱟᱝ ᱯᱞᱟᱥ ᱯᱚᱭᱮᱱᱴ ᱠᱟᱱᱟ, ᱚᱱᱟ ᱫᱚ ᱦᱚᱨ ᱨᱮᱱᱟᱜ ᱤᱭᱟᱹ ᱫᱚ, ᱫᱟᱨᱮ ᱠᱚᱫᱚ᱾ ᱟᱨ ᱥᱳ ᱦᱚᱸ ᱢᱤᱫᱴᱟᱝ ᱵᱮᱥ ᱧᱚᱜ ᱧᱮᱞᱚᱜᱼᱟ, ᱚᱱᱟ ᱠᱷᱟᱹᱛᱤᱨ ᱚᱱᱟ ᱵᱟᱦᱟ ᱠᱚᱫᱚ᱾ ᱱᱚᱜᱼᱚᱭ ᱱᱤᱛᱚᱜ ᱫᱚ ᱞᱳᱠᱟᱞ ᱨᱳᱰ ᱛᱮ ᱪᱟᱞᱟᱣ ᱦᱩᱭᱩᱜ ᱠᱟᱱᱟ, ᱠᱳᱢᱯᱟᱱᱤ ᱨᱳᱰ᱾ ᱱᱚᱣᱟ ᱫᱚ ᱠᱳᱢᱯᱟᱱᱤ ᱦᱚᱸ ᱟᱹᱛᱩ ᱠᱚᱦᱚᱸ ᱢᱮᱱᱟᱜᱼᱟ ᱚᱱᱛᱮ ᱨᱮ, ᱚᱱᱛᱮ᱾ ᱟᱫᱚ ᱚᱱᱟ ᱦᱚᱨ ᱛᱮ ᱪᱟᱞᱟᱣ ᱦᱩᱭᱩᱜ ᱠᱟᱱᱟ ᱱᱤᱛᱚᱜ ᱫᱚ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱪᱚᱞᱚ, ᱟᱨᱚ ᱱᱟᱡᱟᱨᱟ ᱵᱚᱱ ᱧᱮᱞᱟ᱾ ᱱᱚᱜᱼᱚ ᱱᱚᱣᱟ ᱢᱤᱫᱴᱟᱝ ᱟᱹᱛᱩ, ᱱᱚᱣᱟ ᱫᱚᱠᱚ ᱞᱟᱹᱭᱟ ᱮᱞᱟᱜᱤᱨᱤ᱾ ᱱᱚᱛᱮᱱᱟᱜ ᱧᱩᱛᱩᱢ ᱦᱚᱸ ᱠᱟᱹᱴᱤᱡ ᱤᱭᱩᱱᱤᱠ ᱧᱚᱜ ᱜᱮᱭᱟ, ᱟᱹᱛᱩ ᱧᱩᱛᱩᱢ ᱠᱚᱦᱚᱸ ᱠᱟᱹᱴᱤᱡ ᱟᱵᱚ ᱫᱚ ᱠᱟᱹᱴᱤᱡ ᱪᱮᱫ ᱞᱮᱠᱟ ᱵᱚ ᱵᱩᱡᱷᱟᱹᱣᱟ, ᱮᱞᱟᱜᱤᱨᱤ ᱫᱚ ᱪᱮᱫ? ᱟᱨ ᱟᱵᱚ ᱥᱮᱫᱟᱜ ᱟᱹᱛᱩ ᱧᱩᱛᱩᱢ ᱦᱚᱸ ᱱᱩᱠᱩ ᱚᱱᱠᱟ ᱜᱮᱠᱚ ᱵᱩᱡᱷᱟᱹᱣᱟ᱾ ᱡᱮᱢᱚᱱ ᱟᱵᱚ ᱱᱩᱠᱩᱣᱟᱜ ᱟᱹᱛᱩ ᱧᱩᱛᱩᱢ ᱠᱚ ᱟᱸᱡᱚᱢ ᱠᱟᱛᱮ, ᱦᱚᱲᱟᱜ ᱠᱚ ᱧᱩᱛᱩᱢ ᱟᱸᱡᱚᱢ ᱠᱟᱛᱮ ᱪᱮᱫ ᱞᱮᱠᱟ ᱵᱚ ᱵᱩᱡᱟ, ᱚᱱᱠᱟᱜᱮ ᱱᱩᱠᱩ ᱱᱚᱛᱮᱱ ᱦᱚᱲ ᱦᱚᱸ ᱟᱵᱚᱣᱟᱜ ᱧᱩᱛᱩᱢ ᱠᱚ, ᱟᱨ ᱤᱧᱟᱹᱜ ᱧᱩᱛᱩᱢ ᱢᱟ ᱟᱸᱡᱚᱢ ᱠᱟᱛᱮ ᱢᱟᱠᱚ ᱦᱟᱦᱟᱲᱟᱜᱼᱟ ᱮᱠᱫᱚᱢ᱾ ᱞᱟᱹᱭᱟᱠᱚ, "ᱯᱚᱭᱥᱟ ᱜᱮᱢ ᱫᱚᱦᱚ ᱟᱠᱟᱫ ᱛᱟᱢ ᱫᱚ ᱧᱩᱛᱩᱢ ᱦᱚᱸ᱾" ᱟᱫᱚᱧ ᱞᱟᱹᱭᱟ, "ᱟᱞᱮ ᱥᱮᱫ ᱨᱮᱫᱚ ᱱᱚᱣᱟ ᱫᱚ ᱯᱚᱭᱥᱟ ᱫᱚ ᱵᱟᱠᱚ ᱞᱟᱹᱭᱟ, ᱵᱷᱟᱜᱮ ᱧᱩᱛᱩᱢ ᱜᱮ ᱠᱟᱱᱟ ᱟᱞᱮ ᱥᱮᱫᱟᱜ ᱤᱭᱟᱹ ᱛᱮᱫᱚ᱾" ᱮᱱᱛᱮ ᱨᱮᱦᱚᱸ ᱦᱤᱱᱫᱤ ᱦᱚᱲ ᱫᱚ ᱠᱟᱹᱴᱤᱡ ᱠᱷᱟᱨᱟᱯ ᱜᱮᱠᱚ ᱵᱩᱡᱷᱟᱹᱣᱟ ᱡᱮ ᱨᱩᱯᱟᱹᱭ ᱢᱟᱱᱮ ᱯᱚᱭᱥᱟ, ᱚᱱᱠᱟ᱾ ᱛᱚ ᱪᱚᱞᱚ, ᱪᱤᱠᱟᱹᱭᱟᱢ ᱦᱟᱸᱜ ᱟᱫᱚ᱾ ᱥᱤᱛᱩᱝ ᱜᱮᱛᱤᱧᱟ ᱚᱱᱟ᱾ ᱟᱯᱮ ᱧᱮᱞ ᱫᱟᱲᱮᱭᱟᱜ ᱠᱟᱱ ᱜᱮᱭᱟ ᱱᱚᱣᱟ ᱠᱚᱨᱮ ᱫᱷᱤᱨᱤ ᱰᱩᱝᱨᱤ ᱠᱚᱨᱮ ᱦᱚᱸᱠᱚ ᱪᱮᱫ ᱞᱮᱠᱟ ᱠᱚ ᱪᱟᱥ ᱟᱠᱟᱫᱟ᱾ ᱟᱨ ᱟᱵᱚ ᱥᱮᱫ ᱢᱟ ᱚᱱᱮ ᱪᱮᱦᱨᱟ ᱦᱟᱥᱟ ᱨᱮᱦᱚᱸ ᱪᱟᱥ ᱵᱟᱵᱚ ᱫᱟᱲᱮᱭᱟᱜ ᱠᱟᱱᱟ ᱵᱮᱥ ᱴᱷᱤᱠ᱾ ᱱᱚᱛᱮ ᱯᱮ ᱧᱮᱞᱮᱫᱼᱟ, ᱱᱚᱜᱼᱚ ᱱᱚᱛᱮ ᱫᱚ ᱨᱚᱦᱚᱭ ᱠᱚᱦᱚᱸ ᱠᱚ ᱮᱦᱚᱵ ᱜᱚᱫ ᱟᱠᱟᱫᱟ᱾ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱚᱣᱟ ᱠᱚᱫᱚ ᱠᱚ ᱞᱚᱥᱚᱫ ᱡᱩᱛ ᱟᱠᱟᱫᱟ, ᱨᱚᱦᱚᱭ ᱟᱨ ᱱᱚᱜᱼᱚᱭ ᱢᱤᱫᱴᱟᱝ ᱵᱟᱨᱭᱟ ᱫᱚᱠᱚ ᱨᱚᱦᱚᱭ ᱟᱠᱟᱫᱟ, ᱦᱟᱹᱞᱤ ᱜᱚᱫ ᱟᱠᱟᱱᱟ ᱦᱟᱸᱜ ᱦᱩᱲᱩ ᱫᱟᱨᱮ ᱠᱚᱦᱚᱸ᱾ ᱱᱚᱜᱼᱚ ᱱᱟ ᱠᱚᱨᱮ ᱦᱚᱸ ᱟᱱᱟᱡᱽ ᱠᱚ, ᱤᱭᱟᱹ ᱠᱚ, ᱱᱚᱣᱟ ᱦᱩᱲᱩ ᱠᱚᱦᱚᱸ ᱠᱚ ᱪᱟᱥ ᱜᱮᱭᱟ᱾ ᱟᱹᱣᱨᱤ ᱠᱚ ᱦᱟᱸᱜ ᱠᱚ ᱞᱚᱥᱚᱫᱟ ᱱᱚᱣᱟ ᱫᱚ᱾ ᱱᱚᱣᱟ ᱠᱚᱫᱚ ᱢᱟᱲᱟᱝ ᱢᱟᱲᱟᱝ ᱫᱚ ᱡᱚᱠᱷᱚᱱ ᱯᱨᱚᱛᱷᱚᱢ ᱤᱧ ᱦᱮᱡ ᱮᱱᱟ, ᱩᱱ ᱫᱚ ᱱᱚᱣᱟ ᱠᱚᱨᱮ ᱫᱚ ᱮᱠᱫᱚᱢ ᱤᱭᱟᱹ ᱜᱮ ᱛᱟᱦᱮᱸ ᱠᱟᱱᱟ, ᱫᱷᱤᱨᱤ ᱰᱩᱝᱨᱤ ᱞᱟᱴᱟ ᱡᱷᱟᱹᱵᱩ ᱛᱮ ᱯᱮᱨᱮᱡ ᱞᱮᱱ ᱛᱟᱦᱮᱱᱟ᱾ ᱛᱚ ᱱᱮᱛᱟᱨ ᱯᱮ ᱧᱮᱞᱮᱜᱼᱟ, ᱱᱚᱜᱼᱚ ᱱᱟ ᱵᱟᱹᱫᱽ ᱠᱚ ᱥᱮᱫᱤᱱ ᱥᱮᱫᱤᱱ ᱠᱚ ᱵᱮᱱᱟᱣ ᱟᱠᱟᱫ JCB ᱛᱮ, ᱚᱱᱟ ᱫᱷᱤᱨᱤ ᱢᱤᱨᱤ ᱠᱚ ᱞᱟ ᱩᱴᱠᱟᱹᱣ ᱠᱟᱛᱮ, ᱥᱚᱢᱟᱱ ᱠᱟᱛᱮ, ᱚᱱᱟ ᱦᱟᱥᱟ ᱠᱚ ᱟᱹᱜᱩ ᱠᱟᱛᱮ, ᱵᱷᱟᱹᱜᱤ ᱦᱟᱥᱟ ᱞᱟᱜᱟᱣ ᱠᱟᱛᱮ, ᱵᱳᱨᱣᱮᱞ ᱠᱟᱛᱮ, ᱫᱟᱜ ᱤᱭᱟᱹ ᱠᱟᱛᱮ ᱱᱚᱣᱟ ᱠᱚ ᱪᱟᱥ ᱮᱫᱟ᱾ ᱚᱱᱟ ᱠᱚᱨᱮ ᱦᱟᱸᱜ ᱵᱟᱹᱭ ᱵᱟᱹᱭ ᱛᱮ ᱛᱚ ᱠᱳᱢᱯᱟᱱᱤ ᱠᱚ ᱡᱩᱛ ᱠᱷᱟᱱ ᱠᱚ ᱡᱩᱛᱟ, ᱵᱟᱝᱠᱷᱟᱱ ᱵᱟᱹᱫᱽ ᱠᱚᱠᱚ ᱵᱮᱱᱟᱣᱟ᱾ ᱟᱨ ᱵᱩᱡᱷᱟᱹᱣ ᱫᱟᱲᱮᱭᱟᱜ ᱠᱟᱱᱟ, ᱟᱵᱚ ᱥᱮᱫᱟᱜ ᱟᱨ ᱚᱱᱟ ᱵᱷᱟᱜᱮ ᱵᱟᱹᱫᱽ ᱢᱮᱱᱟᱜ ᱨᱮᱦᱚᱸ ᱪᱟᱥ ᱴᱷᱤᱠ ᱥᱟᱺᱦᱤᱡ ᱵᱟᱵᱚ ᱪᱟᱥᱮᱜᱼᱟ᱾ ᱛᱚ ᱱᱚᱜᱼᱚ ᱱᱚᱣᱟ ᱢᱤᱫᱴᱟᱝ ᱱᱟᱣᱟ ᱠᱳᱢᱯᱟᱱᱤ ᱠᱚ ᱡᱩᱛᱮᱜᱼᱟ, ᱧᱮᱞ ᱫᱟᱲᱮᱭᱟᱜ ᱠᱟᱱ ᱜᱮᱭᱟ᱾ ᱱᱚᱣᱟ ᱮᱨᱤᱭᱟ ᱨᱮᱫᱚ ᱠᱳᱢᱯᱟᱱᱤ ᱜᱮ ᱢᱮᱱᱟᱜᱼᱟ, ᱱᱚᱣᱟ ᱫᱚ ᱤᱱᱰᱟᱥᱴᱨᱤ ᱮᱨᱤᱭᱟ ᱠᱚ ᱞᱟᱹᱭᱟ᱾ ᱛᱚ ᱵᱷᱤᱞᱮᱡᱽ ᱦᱚᱸ ᱢᱮᱱᱟᱜ ᱜᱮᱭᱟ, ᱥᱩᱨ ᱠᱚᱨᱮ ᱟᱹᱛᱩ ᱠᱚᱦᱚᱸ ᱢᱮᱱᱟᱜ ᱜᱮᱭᱟ᱾ ᱛᱚ ᱢᱤᱢᱤᱫ ᱫᱷᱟᱣ ᱟᱹᱛᱩ ᱦᱚᱲ ᱠᱚᱦᱚᱸ ᱠᱚ ᱤᱭᱟᱹᱭ ᱜᱮᱭᱟ, ᱞᱟᱯᱲᱟᱭ ᱜᱮᱭᱟ, ᱞᱟᱯᱲᱟ ᱢᱟᱱᱮ ᱠᱳᱢᱯᱟᱱᱤ ᱠᱚᱨᱮᱱᱟᱜ ᱥᱚ ᱠᱚ, ᱤᱭᱟᱹ ᱠᱚ, ᱥᱚ ᱠᱚ ᱦᱤᱡᱩᱜᱼᱟ᱾ ᱫᱟᱜ ᱠᱚᱦᱚᱸ ᱠᱷᱟᱨᱟᱯᱚᱜ ᱜᱮᱭᱟ, ᱢᱟᱱᱮ ᱢᱤᱫ ᱫᱷᱟᱣ ᱠᱟᱞᱟᱨ ᱠᱟᱞᱟᱨ ᱩᱰᱩᱠ ᱮᱢᱟᱱ ᱞᱮᱱᱠᱷᱟᱱ ᱠᱚ ᱦᱟᱢᱞᱟᱭ ᱜᱮᱭᱟ ᱠᱚ᱾ ᱠᱳᱢᱯᱟᱱᱤ ᱠᱚ ᱪᱟᱞᱟᱣ ᱠᱟᱛᱮ ᱫᱟᱞ ᱛᱚᱞ ᱠᱚᱜᱮᱭᱟ ᱠᱚ, ᱡᱟᱦᱟᱸᱭ ᱮᱢᱯᱞᱚᱭ ᱠᱚᱠᱚ ᱛᱟᱦᱮᱱᱟ ᱠᱳᱢᱯᱟᱱᱤ ᱠᱚᱨᱮ᱾ ᱟᱨ ᱠᱳᱢᱯᱟᱱᱤ ᱠᱚᱨᱮᱱᱟᱜ ᱜᱞᱟᱥ ᱠᱚ, ᱤᱭᱟᱹ ᱠᱚ, ᱠᱚᱨᱮᱱᱟᱜ ᱜᱞᱟᱥ ᱠᱚ ᱫᱟᱞ ᱨᱟᱹᱯᱩᱫ ᱜᱮᱭᱟ ᱨᱟᱹᱜᱤ ᱠᱚᱛᱮ᱾ ᱛᱚ ᱚᱱᱟ ᱫᱚ ᱠᱚᱢᱚᱱ ᱪᱤᱡᱽ ᱠᱟᱱᱟ, ᱚᱱᱟ ᱫᱚ ᱡᱟᱦᱟᱸᱭ ᱜᱮ ᱨᱟᱹᱜᱤᱜ ᱜᱮ, ᱞᱳᱠᱟᱞ ᱦᱚᱲ ᱫᱚ ᱦᱟᱸᱜ ᱨᱟᱹᱜᱤ ᱠᱚ ᱵᱩᱡᱷᱟᱹᱣ ᱜᱮᱭᱟ᱾ ᱟᱨ ᱠᱳᱢᱯᱟᱱᱤ ᱦᱚᱸ ᱴᱮᱠᱥ ᱠᱚᱭ ᱮᱢᱮᱜᱼᱟ, ᱠᱳᱢᱯᱟᱱᱤ ᱠᱷᱩᱞᱟᱹᱣ ᱠᱟᱜᱼᱟ, ᱢᱟᱱᱮ ᱩᱱᱤ ᱦᱚᱸᱛᱚ ᱫᱩᱲᱩᱵ ᱠᱟᱛᱮ ᱢᱟ ᱮᱢᱯᱞᱚᱭ ᱠᱚ ᱵᱟᱭ ᱮᱢ ᱫᱟᱲᱮᱭᱟᱠᱚᱣᱟ ᱥᱮᱞᱟᱨᱤ᱾ ᱩᱱᱤ ᱦᱚᱸᱭ ᱪᱟᱹᱞᱩᱭ ᱜᱮᱭᱟ, ᱱᱩᱠᱩ ᱦᱚᱸᱠᱚ ᱞᱟᱹᱜᱤᱫ᱾ ᱛᱚ ᱪᱚᱞᱚ, ᱢᱮᱰᱟᱢᱟᱜ ᱴᱟᱭᱤᱢ ᱟᱹᱣᱨᱤ ᱦᱩᱭᱩᱜ ᱜᱮᱭᱟ, ᱮᱱᱴᱨᱤ ᱴᱟᱭᱤᱢ ᱦᱟᱸᱜ᱾ ᱠᱟᱨᱮᱠᱴ ᱴᱟᱭᱤᱢ ᱨᱮ ᱠᱚ ᱵᱚᱞᱚᱱᱟ, 9ᱴᱟ ᱮᱱᱴᱨᱤ ᱴᱟᱭᱤᱢ ᱫᱚ ᱦᱟᱸᱜ᱾ ᱛᱚ ᱩᱱ ᱜᱷᱟᱹᱲᱤᱡ ᱮ ᱞᱟᱹᱭ ᱠᱟᱱᱟ, ᱣᱮᱴ ᱦᱟᱛᱟᱲᱤᱧ ᱢᱮ, ᱱᱚᱰᱮ ᱮᱠᱞᱟ ᱜᱮᱭᱟ᱾ ᱵᱟᱥ ᱦᱚᱸ ᱟᱹᱣᱨᱤ ᱦᱤᱡᱩᱜ ᱛᱟᱠᱚᱣᱟ, ᱦᱟᱸᱰᱮ ᱨᱮᱜᱮ ᱞᱤᱧ ᱵᱟᱹᱜᱤ ᱦᱚᱴᱚ ᱟᱠᱟᱫ ᱠᱚᱣᱟ, ᱧᱮᱞ ᱠᱮᱜᱼᱟ, ᱵᱟᱹᱜᱤ ᱦᱚᱴᱚ ᱟᱠᱟᱫ ᱠᱚᱣᱟᱞᱤᱧ᱾ ᱟᱨ ᱛᱚ ᱩᱱᱠᱩ ᱦᱮᱡ ᱛᱮ ᱱᱤᱛᱚᱜ ᱴᱟᱭᱤᱢ ᱢᱮᱱᱟᱜ ᱜᱮᱭᱟ ᱱᱟᱦᱟᱜ 7 ᱢᱤᱱᱤᱴ ᱜᱟᱱ᱾ ᱢᱤᱫ ᱜᱷᱟᱹᱲᱤᱡ ᱢᱤᱫ ᱰᱚᱸᱰᱮᱠ ᱞᱤᱧ ᱛᱟᱦᱮᱸ ᱦᱟᱛᱟᱲᱚᱜᱼᱟ ᱱᱩᱭ ᱴᱷᱮᱱ᱾ ᱡᱟᱦᱟᱱᱟᱜ ᱞᱟᱹᱭ ᱟᱠᱚ ᱢᱮ ᱥᱮ, ᱨᱟᱹᱜᱤ ᱠᱟᱱᱟᱭ, ᱵᱟᱭ ᱨᱚᱲᱟ ᱱᱤᱛᱚᱜ ᱫᱚ᱾ ᱢᱟ ᱜᱟᱹᱰᱤ ᱞᱟᱸᱫᱟ ᱠᱮᱜᱼᱟ, ᱵᱟᱭ ᱨᱟᱹᱜᱤ ᱠᱟᱱ ᱜᱮᱭᱟ ᱯᱟᱞᱮ ᱚᱱᱟ ᱫᱚ᱾ ᱛᱚ ᱪᱚᱞᱚ᱾ ᱤᱧ ᱨᱮᱱ ᱠᱩᱲᱤ ᱠᱚᱦᱚᱸ ᱟᱹᱣᱨᱤ ᱠᱚ ᱦᱤᱡᱩᱜᱼᱟ, ᱩᱱᱠᱩᱣᱟᱜ ᱴᱟᱭᱤᱢ ᱦᱚᱸᱛᱚ ᱥᱩᱨ ᱜᱮᱭᱟ ᱠᱚ, ᱱᱩᱠᱩ ᱱᱚᱛᱮ ᱨᱮᱜᱮ ᱠᱚ ᱛᱟᱦᱮᱱᱟ᱾ ᱨᱮᱠᱚ ᱦᱮᱡ ᱟᱠᱟᱱᱟ? 9ᱴᱟ ᱨᱮ᱾ 9ᱴᱟ ᱨᱮᱠᱚ ᱦᱮᱡ ᱟᱠᱟᱱᱟ᱾ 9ᱴᱟ ᱜᱮ ᱟᱹᱣᱨᱤ ᱦᱩᱭᱩᱜᱼᱟ, ᱟᱢ ᱟᱹᱣᱨᱤ 8ᱴᱟ ᱨᱮᱠᱚ ᱦᱮᱡ ᱟᱠᱟᱱᱟ, 8ᱴᱟ ᱨᱮ᱾ ᱚ, ᱩᱱᱠᱩ ᱫᱚ 8ᱴᱟ ᱨᱮᱠᱚ ᱦᱮᱡ ᱟᱠᱟᱱᱟ, ᱮᱱᱟᱝ ᱨᱮᱠᱚ ᱵᱚᱞᱚ ᱟᱠᱟᱱᱟ ᱥᱮ ᱪᱮᱫ ᱠᱚ ᱞᱟᱹᱭ ᱮᱫᱟ᱾ ᱛᱚ, ᱱᱩᱭ ᱫᱚ ᱟᱫᱚ ᱥᱟᱺᱜᱤᱧ ᱦᱚᱲ ᱠᱟᱱᱟᱭ, ᱵᱟᱥ ᱛᱮ ᱦᱤᱡᱩᱜ ᱟᱭ ᱛᱚ, ᱛᱚ 9ᱴᱟ ᱨᱮ ᱮᱱᱴᱨᱤᱭᱟᱭ᱾ ᱟᱫᱚ ᱦᱟᱱᱠᱩ ᱫᱚ 12 ᱟᱣᱟᱨᱥ ᱠᱚ ᱰᱤᱭᱩᱴᱤ ᱠᱟᱱᱟ, ᱟᱨ ᱱᱩᱭ ᱫᱚ ᱡᱮᱱᱟᱨᱮᱞ ᱰᱤᱭᱩᱴᱤ, ᱢᱟᱱᱮ ᱡᱮᱱᱟᱨᱮᱞ ᱥᱤᱯᱴ ᱡᱟᱦᱟᱸ ᱨᱮ ᱦᱤᱡᱩᱜᱼᱟ ᱤᱱᱟᱹ ᱴᱟᱭᱤᱢ, ᱟᱨ ᱵᱟᱥ ᱛᱤᱨᱮ ᱪᱷᱩᱴᱤᱜᱼᱟ ᱩᱱ ᱜᱷᱟᱹᱲᱤᱡ᱾ ᱛᱚ ᱚᱱᱟᱜᱮ ᱛᱮᱦᱮᱧ ᱫᱚ ᱱᱤᱭᱟᱹ ᱞᱟᱜᱟᱱ ᱜᱮ ᱵᱞᱚᱜ ᱫᱚ ᱡᱩᱛ ᱦᱩᱭᱱᱟ, ᱡᱮ ᱢᱮᱰᱟᱢᱟᱜ ᱠᱳᱢᱯᱟᱱᱤᱧ ᱫᱮᱠᱷᱟᱣ ᱟᱯᱮᱭᱟ᱾ ᱟᱨ ᱛᱤᱱ ᱡᱷᱟᱹᱞ ᱛᱟᱭᱟ ᱦᱚᱨ, ᱦᱤᱡᱩᱜᱼᱟᱭ ᱛᱤᱱ ᱡᱷᱟᱹᱞ ᱵᱟᱥ ᱛᱮ, ᱚᱱᱟ ᱠᱚᱜᱮ᱾ ᱢᱟ ᱛᱟᱦᱚᱞᱮ ᱛᱮᱦᱮᱧᱟᱜ ᱵᱞᱚᱜ ᱨᱮᱫᱚ ᱡᱚᱛᱚ ᱠᱚᱜᱮ ᱥᱟᱹᱜᱩᱱ ᱡᱚᱦᱟᱨ᱾ ᱴᱷᱤᱠ ᱜᱮᱭᱟ, ᱤᱱᱠᱟᱹ ᱜᱮ᱾